ᱥᱟᱱᱟᱢ ᱠᱚᱜᱮ ᱡᱚᱦᱟᱨ᱾ ᱱᱚᱣᱟ ᱯᱟᱹᱨᱥᱤ ᱚᱯᱟᱨ ᱯᱩᱛᱷᱤ ᱨᱮᱱᱟᱜ ᱛᱮᱦᱮᱧ ᱟᱨ ᱢᱤᱫᱴᱟᱝ ᱥᱟᱛᱟᱢ ᱤᱧ ᱞᱟᱹᱭ ᱟᱵᱚᱱᱟ᱾ ᱚᱱᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ, ᱡᱚᱛᱚᱢ ᱠᱚ ᱚᱠᱟ ᱠᱷᱚᱱ ᱦᱩᱭᱩᱜ ᱠᱟᱱᱟ᱾ ᱱᱚᱣᱟ ᱯᱟᱹᱨᱥᱤ ᱚᱯᱟᱨ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱱᱚᱣᱟ ᱥᱟᱛᱟᱢ ᱵᱚᱱ ᱧᱮᱞᱟ, ᱡᱚᱛᱚᱢ ᱫᱚ ᱚᱠᱟ ᱠᱷᱚᱱ ᱦᱩᱭᱩᱜ ᱠᱟᱱᱟ᱾ ᱱᱚᱣᱟ ᱨᱮᱫᱚ ᱱᱟᱦᱟᱜ ᱢᱟᱪᱮᱫ ᱟᱨ ᱜᱤᱫᱽᱨᱟᱹ ᱥᱮ ᱟᱪᱮᱫᱤᱭᱟᱹ ᱠᱚᱣᱟᱜ ᱜᱟᱯᱟᱞᱢᱟᱨᱟᱣ ᱠᱟᱱᱟ᱾ ᱱᱚᱰᱮ ᱵᱚᱱ ᱧᱮᱞᱟ, ᱢᱟᱪᱮᱫ ᱮ ᱢᱮᱱᱮᱜᱼᱟ, ᱥᱚᱢᱟᱭ, ᱢᱟᱥᱮ ᱞᱟᱹᱭ ᱢᱮ, ᱪᱟᱣᱞᱮ ᱫᱚ ᱚᱠᱟ ᱠᱷᱚᱱ ᱦᱩᱭᱩᱜ ᱠᱟᱱᱟ? ᱥᱚᱢᱟᱭ, ᱪᱟᱣᱞᱮ ᱫᱚ ᱦᱩᱲᱩ ᱠᱷᱚᱱ ᱦᱩᱭᱩᱜ ᱠᱟᱱᱟ᱾ ᱢᱟᱪᱮᱫ, ᱦᱩᱲᱩ ᱫᱚ ᱪᱮᱫ ᱞᱮᱠᱟᱛᱮ ᱦᱩᱭᱩᱜ ᱠᱟᱱᱟ? ᱥᱚᱢᱟᱭ, ᱦᱩᱲᱩ ᱫᱚ ᱪᱟᱥ ᱠᱷᱚᱱ ᱦᱩᱭᱩᱜ ᱠᱟᱱᱟ᱾ ᱢᱟᱪᱮᱫ, ᱞᱚᱥᱚ, ᱢᱟᱥᱮ ᱞᱟᱹᱭ ᱢᱮ, ᱜᱩᱦᱩᱢ, ᱡᱚᱱᱰᱨᱟ, ᱫᱟᱹᱞ, ᱟᱲᱟᱜ ᱡᱤᱱᱤᱥ ᱠᱚᱫᱚ ᱪᱮᱫ ᱞᱮᱠᱟᱛᱮ ᱧᱟᱢᱚᱜ ᱠᱟᱱᱟ? ᱞᱚᱥᱚ, ᱡᱚᱛᱚᱣᱟᱜ ᱡᱚᱢ ᱡᱤᱱᱤᱥ ᱜᱮ ᱪᱟᱥ ᱠᱷᱚᱱ ᱧᱟᱢᱚᱜ ᱠᱟᱱᱟ᱾ ᱢᱟᱪᱮᱫ, ᱢᱟᱛᱠᱚᱢ, ᱛᱤᱨᱤᱞ, ᱛᱟᱨᱚᱵ ᱠᱚᱦᱚᱸ? ᱞᱚᱥᱚ, ᱢᱟᱛᱠᱚᱢ, ᱛᱤᱨᱤᱞ, ᱛᱟᱨᱚᱵ ᱠᱚᱫᱚ ᱵᱟᱵᱚ ᱪᱟᱥᱮᱜᱼᱟ, ᱨᱚᱦᱚᱭ ᱞᱮᱠᱷᱟᱱ ᱜᱮ ᱟᱨ ᱵᱟᱝᱠᱷᱟᱱ ᱟᱡ ᱟᱡ ᱛᱮᱜᱮ ᱫᱟᱨᱮᱜ ᱠᱟᱱᱟ, ᱚᱱᱠᱟ ᱛᱮᱜᱮ ᱡᱚᱜ ᱠᱟᱱᱟ ᱟᱨ ᱛᱤᱭᱳᱜ ᱠᱟᱛᱮ ᱵᱚ ᱡᱚᱢᱮᱫᱼᱟ᱾ ᱢᱟᱪᱮᱫ, ᱴᱷᱤᱠ ᱜᱮ᱾ ᱟᱫᱚ ᱢᱟᱥᱮ ᱞᱟᱹᱭ ᱯᱮ, ᱫᱟᱠᱟ ᱩᱛᱩ ᱥᱟᱶ ᱥᱟᱥᱟᱝ, ᱢᱚᱥᱞᱟ, ᱥᱩᱱᱩᱢ, ᱵᱩᱞᱩᱝ, ᱢᱟᱹᱨᱤᱪ, ᱨᱟᱹᱥᱩᱱ, ᱯᱮᱸᱭᱟᱡᱽ ᱵᱚ ᱡᱚᱢᱮᱜᱼᱟ ᱪᱮ ᱵᱟᱝᱟ? ᱪᱮᱫᱮᱫ, ᱦᱳᱭ ᱜᱮ ᱢᱟᱞᱟᱭ, ᱡᱚᱢᱮᱫ ᱜᱮᱭᱟ ᱵᱚ᱾ ᱢᱟᱪᱮᱫ, ᱥᱟᱥᱟᱝ ᱢᱚᱥᱞᱟ ᱫᱚ ᱪᱮᱫ ᱞᱮᱠᱟᱛᱮ ᱦᱩᱭᱩᱜ ᱠᱟᱱᱟ? ᱪᱮᱫᱮᱫ, ᱪᱟᱥ ᱠᱟᱛᱮ ᱜᱮ ᱢᱟᱞᱟᱭ, ᱥᱟᱥᱟᱝ ᱫᱚ ᱵᱟᱲᱜᱮ ᱠᱚᱨᱮ ᱦᱩᱭᱩᱜ ᱠᱟᱱᱟ ᱟᱨ ᱢᱚᱥᱞᱟ ᱫᱚ ᱵᱟᱹᱫᱽ ᱠᱚᱨᱮ᱾ ᱢᱟᱪᱮᱫ, ᱦᱳᱭ, ᱚᱱᱟ ᱫᱚ ᱥᱤᱵᱤᱞ ᱚᱪᱚᱭ ᱨᱮᱭᱟᱜ ᱜᱮᱠᱚ ᱞᱟᱜᱟᱣᱟ᱾ ᱟᱨ ᱪᱮᱫ ᱠᱚᱠᱚ ᱞᱟᱜᱟᱣᱟ? ᱪᱮᱫᱮᱫ, ᱥᱩᱱᱩᱢ, ᱵᱩᱞᱩᱝ, ᱨᱟᱹᱥᱩᱱ, ᱯᱮᱸᱭᱟᱡᱽ ᱠᱚ ᱟᱨ ᱢᱟᱹᱨᱤᱪ ᱠᱚᱦᱚᱸ᱾ ᱢᱟᱪᱮᱫ, ᱴᱷᱤᱠ ᱜᱮ᱾ ᱚᱱᱟ ᱠᱚᱫᱚ ᱚᱠᱟ ᱠᱷᱚᱱ ᱧᱟᱢᱚᱜ ᱠᱟᱱᱟ? ᱪᱮᱫᱮᱫ, ᱪᱟᱥ ᱠᱷᱚᱱ ᱜᱮ ᱢᱟᱞᱟᱭ᱾ ᱢᱟᱪᱮᱫ, ᱦᱚᱸ, ᱴᱷᱤᱠ ᱜᱮ᱾ ᱟᱫᱚ ᱫᱟᱨᱮ ᱠᱚᱯᱮ ᱧᱮᱞ ᱟᱠᱟᱫᱼᱟ ᱪᱮ? ᱪᱮᱫᱮᱫ, ᱦᱮᱸ, ᱧᱮᱞ ᱟᱠᱟᱫᱼᱟ ᱞᱮ᱾ ᱯᱟᱲ ᱠᱚᱨᱮ, ᱵᱟᱹᱫᱽ ᱠᱚᱨᱮ ᱦᱩᱭᱩᱜᱼᱟ᱾ ᱢᱟᱪᱮᱫ, ᱵᱩᱞᱩᱝ ᱫᱟᱨᱮ ᱦᱚᱸᱯᱮ ᱧᱮᱞ ᱟᱠᱟᱫᱼᱟ? ᱪᱮᱫᱮᱫ, ᱵᱩᱞᱩᱝ ᱫᱟᱨᱮ ᱫᱚ ᱵᱟᱞᱮ ᱧᱮᱞ ᱟᱠᱟᱫᱼᱟ᱾ ᱢᱟᱪᱮᱛ: ᱦᱳᱭ, ᱵᱩᱞᱩᱝ ᱫᱚ ᱵᱟᱝ ᱫᱟᱨᱮᱜᱼᱟ, ᱚᱱᱟ ᱫᱚ ᱪᱟᱥ ᱠᱷᱚᱱ ᱫᱚ ᱵᱟᱝ ᱦᱩᱭᱩᱜ ᱠᱟᱱᱟ᱾ ᱚᱱᱟ ᱨᱮᱱᱟᱜ ᱠᱟᱛᱷᱟᱧ ᱞᱟᱹᱭ ᱟᱯᱮ᱾ ᱡᱚᱢᱟᱜ ᱩᱛᱩ ᱠᱚᱨᱮ ᱢᱮᱥᱟ ᱠᱟᱛᱮ ᱠᱚ ᱡᱚᱢᱟ᱾ ᱵᱩᱞᱩᱝ ᱵᱟᱝᱠᱷᱟᱱ ᱩᱛᱩ ᱠᱚᱦᱚᱸ ᱟᱨ ᱡᱟᱦᱟᱱᱟᱜ ᱠᱚᱦᱚᱸ ᱥᱟᱵᱟᱜ ᱜᱮ ᱵᱩᱡᱷᱟᱹᱜᱼᱟ, ᱵᱟᱝ ᱥᱤᱵᱤᱞᱟ᱾ ᱟᱯᱮ ᱵᱤᱱ ᱵᱩᱞᱩᱝ ᱛᱮ ᱡᱚᱢ ᱵᱤᱰᱟᱹᱣ ᱯᱮ, ᱮᱱᱠᱷᱟᱱ ᱯᱮ ᱵᱟᱰᱟᱭᱟ᱾ ᱪᱮᱫᱮᱛ: ᱡᱚᱢ ᱟᱠᱟᱫ ᱟᱞᱮ ᱢᱟᱞᱟᱭ, ᱵᱤᱱ ᱵᱩᱞᱩᱝ ᱛᱮᱫᱚ ᱵᱟᱝ ᱩᱛᱟᱹᱨ ᱵᱟᱝ ᱥᱤᱵᱤᱞᱟ, ᱥᱟᱵᱟᱜ ᱜᱮ ᱵᱩᱡᱷᱟᱹᱜᱼᱟ᱾ ᱢᱟᱪᱮᱛ: ᱦᱳᱭ, ᱟᱨ ᱰᱷᱮᱨ ᱵᱩᱞᱩᱝᱟᱜ ᱠᱷᱟᱱ ᱦᱚᱸ ᱵᱟᱝ ᱥᱤᱵᱤᱞᱟ, ᱩᱛᱩ ᱫᱚ ᱠᱷᱟᱨᱟᱜᱼᱟ, ᱡᱚᱢ ᱡᱚᱦᱚᱜ ᱨᱮᱣ ᱨᱮᱣ ᱜᱮ ᱵᱩᱡᱷᱟᱹᱜᱼᱟ᱾ ᱴᱷᱤᱠ ᱥᱟᱺᱦᱤᱡ ᱵᱩᱞᱩᱝ ᱞᱟᱜᱟᱣ ᱜᱮ ᱴᱷᱤᱠᱟ᱾ ᱴᱷᱟᱹᱣᱠᱟᱹ ᱜᱮ, ᱵᱩᱞᱩᱝ ᱦᱚᱸ ᱟᱹᱰᱤ ᱢᱟᱨᱟᱝ ᱡᱚᱢᱟᱜ ᱠᱟᱱᱟ, ᱮᱱᱛᱮ ᱡᱚᱢᱟᱜ ᱠᱚᱭ ᱥᱤᱵᱤᱞ ᱚᱪᱚᱭᱟ ᱟᱨᱮ ᱡᱟᱨᱟᱣ ᱚᱪᱚᱭᱟ᱾ ᱪᱮᱫᱮᱛ: ᱮᱛᱮ ᱢᱟᱞᱟᱭ, ᱚᱱᱟ ᱫᱚ ᱟᱫᱚ ᱚᱠᱟ ᱠᱷᱚᱱ ᱦᱩᱭᱩᱜ ᱠᱟᱱᱟ, ᱪᱟᱥ ᱠᱷᱚᱱ ᱵᱟᱝᱠᱷᱟᱱ ᱫᱚ? ᱢᱟᱪᱮᱛ: ᱚᱱᱟ ᱫᱚ ᱪᱟᱥ ᱠᱷᱚᱱ ᱫᱚ ᱵᱟᱝ ᱦᱩᱭᱩᱜ ᱠᱟᱱᱟ, ᱟᱨ ᱚᱱᱟ ᱨᱮᱱᱟᱜ ᱫᱟᱨᱮ ᱦᱚᱸ ᱵᱟᱹᱱᱩᱜᱼᱟ᱾ ᱫᱚᱨᱭᱟ ᱨᱮᱱᱟᱜ ᱫᱟᱜ ᱠᱷᱚᱱ ᱵᱮᱱᱟᱜ ᱠᱟᱱᱟ᱾ ᱫᱚᱨᱭᱟ ᱨᱮᱱᱟᱜ ᱫᱟᱜ ᱨᱮ ᱵᱩᱞᱩᱝ ᱢᱮᱱᱟᱜᱼᱟ᱾ ᱚᱱᱟ ᱫᱟᱜ ᱫᱚ ᱟᱹᱰᱤ ᱛᱮᱫ ᱜᱮ ᱨᱟᱦᱟᱢᱟ, ᱠᱚᱯᱮᱫ ᱦᱚᱸ ᱚᱦᱚᱢ ᱠᱚᱯᱮᱫ ᱠᱮᱭᱟ᱾ ᱟᱵᱚ ᱥᱩᱨ ᱨᱮ ᱫᱚᱨᱭᱟ ᱫᱚ ᱵᱟᱹᱱᱩᱜᱼᱟ, ᱵᱟᱝᱠᱷᱟᱱ ᱦᱩᱱᱟᱹᱝ ᱯᱮ ᱠᱚᱯᱮᱫ ᱵᱩᱡᱷᱟᱹᱣ ᱠᱮᱭᱟ᱾ ᱫᱚᱨᱭᱟ ᱫᱚ ᱱᱚᱣᱟ ᱫᱤᱥᱚᱢ ᱢᱩᱪᱟᱹᱫ ᱨᱮ ᱢᱮᱱᱟᱜᱼᱟ᱾ ᱚᱱᱛᱮᱱ ᱦᱚᱲ ᱚᱸᱰᱮᱱᱟᱜ ᱫᱟᱜ ᱜᱷᱩᱴᱩ ᱛᱮᱠᱚ ᱨᱟᱠᱟᱵᱮᱜᱼᱟ ᱟᱨ ᱠᱮᱫᱟᱨ ᱨᱮᱠᱚ ᱫᱩᱞ ᱠᱟᱜᱼᱟ᱾ ᱟᱫᱚ ᱥᱤᱛᱩᱝ ᱛᱮ ᱫᱟᱜ ᱫᱚ ᱚᱴᱟᱝᱚᱜᱼᱟ᱾ ᱟᱹᱰᱤ ᱩᱦᱩᱠ ᱡᱚᱦᱚᱜ ᱟᱵᱚ ᱵᱚ ᱩᱫᱽᱜᱟᱹᱨᱚᱜᱼᱟ᱾ ᱟᱫᱚ ᱩᱫᱽᱜᱟᱹᱨ ᱚᱴᱟᱝ ᱮᱱ ᱠᱷᱟᱱ ᱦᱚᱲᱢᱚ ᱨᱮ ᱵᱩᱞᱩᱝ ᱜᱮ ᱯᱚᱨᱮᱫᱚᱜᱼᱟ᱾ ᱚᱱᱠᱟ ᱜᱮ ᱚᱱᱟ ᱫᱚᱨᱭᱟ ᱫᱟᱜ ᱵᱩᱞᱩᱝ ᱛᱮᱫ ᱦᱚᱸ ᱟᱫᱚ ᱚᱛ ᱨᱮ ᱯᱚᱨᱮᱫᱚᱜᱼᱟ᱾ ᱟᱫᱚ ᱚᱱᱟ ᱠᱚ ᱦᱩᱨᱤᱫ ᱪᱷᱟᱰᱟᱣᱟ ᱟᱨ ᱦᱟᱥᱟ ᱛᱮᱫ ᱠᱚ ᱚᱪᱚᱜ ᱯᱩᱨᱪᱷᱟᱹᱭᱟ᱾ ᱠᱷᱟᱱ ᱵᱩᱞᱩᱝ ᱫᱚ ᱯᱩᱸᱰ ᱮᱱ ᱜᱮ᱾ ᱟᱫᱚ ᱠᱚ ᱟᱹᱠᱷᱨᱤᱧᱟ᱾ ᱵᱮᱯᱟᱨᱤ ᱠᱚ ᱦᱟᱴ ᱵᱟᱡᱟᱨ ᱛᱮᱠᱚ ᱟᱹᱜᱩᱭᱟ᱾ ᱚᱱᱟ ᱠᱚᱨᱮ ᱠᱷᱚᱱ ᱟᱵᱚ ᱵᱚᱱ ᱠᱤᱨᱤᱧ ᱟᱹᱜᱩᱭᱮᱫᱼᱟ ᱟᱨ ᱵᱚ ᱡᱚᱢᱮᱫᱼᱟ᱾ ᱢᱟᱥᱮ ᱟᱫᱚ ᱵᱩᱞᱩᱝ ᱚᱠᱟ ᱠᱷᱚᱱ ᱦᱩᱭᱩᱜ ᱠᱟᱱᱟ, ᱚᱱᱟ ᱯᱮ ᱴᱷᱟᱹᱣᱠᱟᱹ ᱠᱮᱜᱼᱟ? ᱪᱮᱫᱮᱛ: ᱴᱷᱟᱹᱣᱠᱟᱹ ᱠᱮᱜᱼᱟ ᱞᱮ ᱢᱟᱞᱟᱭ, ᱫᱚᱨᱭᱟ ᱫᱟᱜ ᱠᱷᱚᱱ ᱦᱩᱭᱩᱜ ᱠᱟᱱᱟ᱾ ᱢᱟᱪᱮᱛ: ᱱᱤᱛ ᱫᱚ ᱢᱟᱥᱮ ᱞᱟᱹᱭ ᱯᱮ, ᱥᱩᱱᱩᱢ ᱫᱚ ᱪᱮᱫ ᱠᱚᱨᱮᱱᱟᱜ ᱦᱩᱭᱩᱜ ᱠᱟᱱᱟ? ᱪᱮᱫᱮᱛ: ᱛᱩᱲᱤ, ᱥᱩᱨᱜᱩᱢᱟᱹ, ᱵᱟᱫᱟᱢ, ᱡᱟᱰᱟ ᱠᱚᱨᱮᱱᱟᱜ ᱥᱩᱱᱩᱢ ᱦᱩᱭᱩᱜ ᱠᱟᱱᱟ᱾ ᱢᱟᱪᱮᱛ: ᱥᱩᱱᱩᱢ ᱫᱚ ᱪᱮᱫ ᱞᱮᱠᱟ ᱛᱮᱵᱚ ᱡᱚᱢᱟ? ᱪᱮᱫᱮᱛ: ᱥᱩᱱᱩᱢ ᱦᱚᱸ ᱩᱛᱩ ᱨᱮ ᱢᱮᱥᱟ ᱠᱟᱛᱮ ᱵᱚ ᱡᱚᱢᱟ, ᱵᱩᱞᱩᱝ ᱞᱮᱠᱟ ᱜᱮ᱾ ᱚᱱᱠᱟ ᱜᱮ ᱩᱛᱩ ᱠᱚ ᱥᱤᱵᱤᱞᱚᱜᱼᱟ᱾ ᱢᱟᱪᱮᱛ: ᱴᱷᱤᱠ ᱜᱮ, ᱚᱱᱟ ᱛᱩᱲᱤ, ᱥᱩᱨᱜᱩᱢᱟᱹ, ᱵᱷᱮᱜᱮᱫ ᱟᱨ ᱪᱮᱫ ᱠᱚᱨᱮᱱᱟᱜ ᱥᱩᱱᱩᱢ ᱦᱩᱭᱩᱜ ᱠᱟᱱᱟ? ᱪᱮᱫᱮᱛ: ᱠᱩᱸᱭᱰᱤ, ᱵᱟᱹᱨᱩ, ᱱᱤᱢ, ᱠᱚᱨᱚᱧᱡᱽ, ᱠᱩᱡᱽᱨᱤ, ᱡᱟᱰᱟ ᱠᱚ ᱨᱮᱭᱟᱜ ᱦᱚᱸ ᱥᱩᱱᱩᱢ ᱦᱩᱭᱩᱜ ᱠᱟᱱᱟ᱾ ᱢᱟᱪᱮᱛ: ᱴᱷᱤᱠ ᱜᱮ, ᱟᱫᱚ ᱚᱱᱟ ᱠᱚᱫᱚ ᱵᱟᱠᱚ ᱡᱚᱢᱟ, ᱦᱮᱣᱮᱨ ᱜᱮᱭᱟ ᱟᱨ ᱵᱩᱵᱩᱞ ᱜᱮᱭᱟ᱾ ᱚᱱᱟ ᱠᱚᱫᱚ ᱠᱚ ᱚᱡᱚᱜᱟ ᱟᱨ ᱚᱱᱟᱛᱮ ᱵᱟᱹᱛᱤ ᱠᱚ ᱡᱩᱞᱟ᱾ ᱚᱱᱟ ᱠᱚ ᱨᱮᱭᱟᱜ ᱫᱟᱨᱮ ᱠᱚᱯᱮ ᱧᱮᱞ ᱟᱠᱟᱫᱼᱟ? ᱪᱮᱫᱮᱛ: ᱧᱮᱞ ᱟᱠᱟᱫ ᱟᱞᱮ ᱢᱟᱞᱟᱭ, ᱢᱮᱱᱢᱟ ᱠᱮᱨᱟᱥᱤᱱ ᱥᱩᱱᱩᱢ ᱨᱮᱭᱟᱜ ᱫᱟᱨᱮ ᱫᱚ ᱵᱟᱞᱮ ᱧᱮᱞ ᱟᱠᱟᱫᱼᱟ᱾ ᱢᱟᱪᱮᱛ: ᱠᱮᱨᱟᱥᱤᱱ ᱥᱩᱱᱩᱢ ᱫᱚ ᱵᱷᱤᱱᱟᱹ ᱞᱮᱠᱟᱱᱟᱜ ᱥᱩᱱᱩᱢ ᱠᱟᱱᱟ, ᱚᱱᱟ ᱫᱚ ᱵᱟᱵᱚ ᱡᱚᱢᱟ, ᱚᱱᱟ ᱛᱮᱫᱚ ᱥᱩᱢᱟᱹᱱ ᱵᱟᱹᱛᱤ ᱜᱮᱵᱚ ᱡᱩᱞᱟ᱾ ᱚᱱᱟ ᱨᱮᱭᱟᱜ ᱫᱟᱨᱮ ᱦᱚᱸ ᱵᱟᱹᱱᱩᱜᱼᱟ, ᱚᱱᱟ ᱫᱚ ᱚᱛ ᱞᱟᱛᱟᱨ ᱨᱮ ᱢᱮᱱᱟᱜᱼᱟ, ᱫᱟᱜ ᱞᱮᱠᱟ᱾ ᱦᱚᱲ ᱚᱱᱟ ᱠᱚ ᱞᱟ ᱧᱟᱢᱮᱜᱼᱟ, ᱢᱮᱱᱢᱟ ᱡᱚᱛᱚ ᱴᱷᱮᱱ ᱫᱚ ᱵᱟᱝ ᱧᱟᱢᱚᱜᱼᱟ, ᱚᱠᱟ ᱚᱠᱟ ᱠᱚᱨᱮ ᱜᱮ ᱧᱟᱢᱚᱜᱼᱟ᱾ ᱞᱚᱥᱚ: ᱦᱮᱸ, ᱚᱱᱟ ᱛᱮᱜᱮ ᱪᱮ ᱢᱟᱞᱟᱭ ᱚᱱᱟ ᱫᱚ ᱦᱟᱥᱟ ᱥᱩᱱᱩᱢ ᱦᱚᱸᱠᱚ ᱢᱮᱛᱟᱜ ᱠᱟᱱᱟ᱾ ᱢᱟᱪᱮᱛ: ᱦᱳᱭ, ᱚᱱᱟ ᱛᱮᱜᱮ᱾ ᱴᱷᱟᱹᱣᱠᱟᱹ ᱠᱮᱜᱼᱟ ᱯᱮ? ᱪᱮᱫᱮᱛ: ᱴᱷᱟᱹᱣᱠᱟᱹ ᱠᱮᱜᱼᱟ ᱞᱮ ᱢᱟᱞᱟᱭ᱾ ᱱᱚᱜᱼᱚ ᱱᱚᱝᱠᱟ ᱱᱚᱣᱟ ᱥᱟᱛᱟᱢ, ᱡᱟᱦᱟᱸ ᱨᱮᱱᱟᱜ ᱧᱩᱛᱩᱢ ᱫᱚ ᱡᱚᱛᱚᱢ ᱫᱚ ᱚᱠᱟ ᱠᱷᱚᱱ ᱦᱩᱭᱩᱜ ᱠᱟᱱᱟ, ᱱᱚᱣᱟ ᱵᱚᱱ ᱧᱮᱞ ᱠᱮᱜᱼᱟ᱾ ᱱᱚᱣᱟ ᱨᱮᱫᱚ ᱢᱟᱪᱮᱛ ᱟᱨ ᱟᱪᱮᱛᱤᱭᱟᱹ ᱠᱚ ᱛᱟᱞᱟᱨᱮ ᱠᱩᱠᱞᱤ ᱨᱚᱯᱚᱲ ᱦᱩᱭᱩᱜ ᱠᱟᱱᱟ᱾ ᱡᱚᱢᱟᱜ ᱧᱩᱣᱟᱜ ᱠᱚ, ᱵᱩᱞᱩᱝ, ᱥᱩᱱᱩᱢ, ᱢᱚᱥᱞᱟ ᱠᱚ, ᱱᱚᱣᱟ ᱠᱚ ᱚᱠᱟ ᱠᱷᱚᱱ, ᱪᱮᱫ ᱞᱮᱠᱟ ᱛᱮᱵᱚᱱ ᱧᱟᱢᱮᱜᱼᱟ, ᱪᱮᱫ ᱞᱮᱠᱟ ᱵᱚᱱ ᱡᱚᱢᱮᱜᱼᱟ, ᱚᱱᱟ ᱠᱟᱛᱷᱟ ᱜᱮ ᱱᱚᱰᱮ ᱠᱩᱠᱞᱤ ᱨᱚᱯᱚᱲᱮᱱᱟ ᱠᱚ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱯᱟᱹᱨᱥᱤ ᱚᱯᱟ ᱨᱮᱱᱟᱜ ᱥᱟᱛᱟᱢ ᱱᱤᱛᱚᱜ ᱫᱚ ᱪᱟᱵᱟ ᱦᱮᱡ ᱟᱠᱟᱱᱟ, ᱟᱨ ᱢᱤᱫᱴᱟᱝ ᱢᱩᱪᱟᱹᱫ ᱩᱛᱟᱹᱨ ᱨᱮ ᱥᱟᱨᱮᱡ ᱟᱠᱟᱱᱟ᱾ ᱚᱱᱟ ᱵᱚᱱ ᱧᱮᱞ ᱞᱮᱠᱷᱟᱱ ᱜᱮ ᱯᱟᱹᱨᱥᱤ ᱚᱯᱟ ᱫᱚᱵᱚᱱ ᱪᱟᱵᱟ ᱠᱮᱫ ᱞᱮᱠᱟ ᱜᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨᱦᱚᱸ ᱚᱱᱠᱟ ᱜᱮ ᱫᱟᱨᱟᱭ ᱛᱮᱱᱟᱜ ᱵᱷᱤᱰᱤᱭᱳ ᱨᱮ ᱯᱟᱹᱨᱥᱤ ᱚᱯᱟ ᱨᱮᱱᱟᱜ ᱢᱩᱪᱟᱹᱫ ᱥᱟᱛᱟᱢ ᱦᱚᱸᱵᱚᱱ ᱧᱮᱞ ᱯᱩᱨᱟᱹᱣᱟ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾